ᱡᱮ ᱤᱥᱟᱹᱭ ᱟᱹᱫᱤᱵᱟᱹᱥᱤ ᱡᱟᱦᱟᱸ ᱛᱤᱱᱟᱹᱜ ᱜᱮ ᱢᱮᱱᱟᱜ ᱯᱮᱭᱟ, ᱥᱟᱨᱱᱟ ᱫᱷᱚᱨᱚᱢ ᱵᱤᱨᱳᱫᱷᱤ ᱠᱟᱱᱟ ᱯᱮ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚᱵᱚᱱ ᱜᱟᱞᱢᱟᱨᱟᱜᱼᱟ ᱱᱩᱭ ᱵᱟᱹᱨᱭᱟᱹᱲ ᱦᱮᱢᱵᱨᱚᱢ ᱵᱟᱵᱚᱛ ᱨᱮ᱾ ᱮᱱᱛᱮ ᱱᱩᱭ ᱤᱥᱟᱹᱭ ᱦᱚᱲ ᱠᱚ ᱪᱮᱛᱟᱱ ᱨᱮ ᱯᱩᱨᱟᱹ ᱵᱟᱹᱲᱤᱡ ᱮ ᱨᱚᱲ ᱠᱟᱫᱟ, ᱟᱨ ᱚᱠᱟ ᱞᱮᱠᱟᱭ ᱨᱚᱲ ᱠᱟᱫᱟ, ᱪᱮᱫ ᱮ ᱵᱷᱟᱥᱚᱱ ᱟᱠᱟᱫᱟ ᱟᱨ ᱪᱮᱫ ᱫᱚ ᱵᱟᱝ, ᱱᱚᱣᱟ ᱯᱩᱨᱟᱹ ᱵᱚᱱ ᱵᱩᱡᱷᱟᱹᱣ ᱞᱟᱹᱜᱤᱫ ᱛᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱛᱮ ᱧᱮᱞ ᱞᱟᱹᱜᱤᱫ ᱛᱮ ᱟᱯᱮ ᱴᱷᱮᱱ ᱟᱨᱫᱟᱥ ᱛᱟᱦᱮᱱ ᱠᱟᱱᱟ, ᱡᱮᱢᱚᱱ ᱱᱚᱣᱟ ᱨᱤᱯᱞᱟᱭ ᱵᱷᱤᱰᱤᱭᱳ ᱧᱮᱞ ᱚᱠᱛᱮ ᱨᱮ ᱟᱞᱚᱯᱮ ᱥᱠᱤᱯ ᱛᱟᱵᱚᱱᱟ, ᱟᱨ ᱵᱟᱝᱠᱷᱟᱱ ᱵᱟᱵᱚᱱ ᱵᱩᱡᱷᱟᱹᱣ ᱫᱟᱲᱮᱭᱟᱜᱼᱟ᱾ ᱪᱚᱞᱚ ᱮᱱᱛᱮ ᱱᱚᱣᱟ ᱵᱷᱤᱰᱤᱭᱳ ᱨᱮ ᱞᱮᱠ ᱞᱮᱠᱟᱛᱮ ᱱᱩᱭ ᱵᱟᱹᱨᱭᱟᱹᱲ ᱦᱮᱢᱵᱨᱚᱢ ᱠᱟᱹᱴᱤᱡ ᱠᱟᱹᱴᱤᱡ ᱛᱮ ᱨᱤᱯᱞᱟᱭ ᱵᱚᱱ ᱮᱢᱟᱣᱟᱭᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱮ ᱤᱥᱟᱹᱭ ᱟᱹᱫᱤᱵᱟᱹᱥᱤ ᱡᱟᱦᱟᱸ ᱛᱤᱱᱟᱹᱜ ᱜᱮ ᱢᱮᱱᱟᱜ ᱯᱮᱭᱟ, ᱥᱟᱨᱱᱟ ᱫᱷᱚᱨᱚᱢ ᱵᱤᱨᱳᱫᱷᱤ ᱠᱟᱱᱟ ᱯᱮ᱾ ᱟᱯᱱᱟᱨᱟᱜ ᱵᱷᱟᱥᱚᱱ ᱤᱭᱟᱹᱛᱮ ᱟᱯᱱᱟᱨ ᱫᱚ ᱵᱟᱝᱟ, ᱢᱮᱱᱠᱷᱟᱱ ᱟᱯᱱᱟᱨᱟᱜ ᱵᱷᱟᱥᱚᱱ ᱤᱭᱟᱹᱛᱮ ᱮᱴᱟᱜ ᱦᱚᱲᱮ ᱵᱩᱡᱷᱟᱹᱣᱟ᱾ ᱟᱨ ᱱᱚᱣᱟ ᱫᱚ ᱛᱤᱱᱟᱹᱜ ᱥᱟᱹᱨᱤᱭᱟ ᱟᱨ ᱛᱤᱱᱟᱹᱜ ᱫᱚ ᱵᱟᱝ᱾ ᱟᱨ ᱡᱟᱦᱟᱸ ᱟᱢᱮ ᱢᱮᱱ ᱦᱚᱪᱚᱭᱮᱫ ᱠᱟᱱ ᱥᱟᱨᱱᱟ ᱫᱷᱚᱨᱚᱢ ᱵᱤᱨᱳᱫᱷᱤ, ᱢᱮᱱᱠᱷᱟᱱ ᱟᱞᱮ ᱫᱚ ᱚᱠᱟᱴᱟᱜ ᱫᱷᱚᱨᱚᱢ ᱦᱚᱸ ᱵᱟᱞᱮ ᱵᱤᱨᱳᱫᱷᱮᱫ ᱠᱟᱱᱟ᱾ ᱟᱨ ᱡᱟᱦᱟᱸᱭ ᱠᱚ ᱵᱤᱨᱳᱫᱷᱮᱫ ᱠᱟᱱ ᱩᱱᱠᱩ ᱫᱚᱠᱚ ᱵᱮᱵᱩᱡᱽ ᱜᱮᱭᱟ᱾ ᱟᱨ ᱟᱢ ᱪᱤᱠᱟᱢ ᱢᱮᱱ ᱫᱟᱲᱮᱭᱟᱜ ᱠᱟᱱᱟ ᱟᱞᱮ ᱫᱚ ᱥᱟᱨᱱᱟ ᱫᱷᱚᱨᱚᱢ ᱵᱤᱨᱳᱫᱷᱤ ᱠᱟᱱᱟᱞᱮ? ᱟᱨ ᱪᱤᱠᱟᱢ ᱵᱟᱲᱟᱭᱟ ᱟᱞᱮ ᱡᱟᱦᱟᱸ ᱛᱤᱱᱟᱹᱜ ᱤᱥᱟᱹᱭ ᱢᱮᱱᱟᱜ ᱞᱮᱭᱟ ᱢᱮᱱᱛᱮ? ᱵᱟᱝᱟ, ᱟᱞᱮ ᱫᱚ ᱯᱩᱨᱟᱹ ᱜᱮ ᱢᱮᱱᱟᱜ ᱞᱮᱭᱟ, ᱚᱞ ᱣᱟᱨᱞᱰ ᱨᱮ ᱟᱞᱮ ᱤᱥᱟᱹᱭ ᱜᱮᱞᱮ ᱡᱟᱹᱥᱛᱤᱭᱟ᱾ ᱚᱱᱟᱛᱮ ᱟᱞᱚ ᱢᱮᱱᱟ ᱟᱞᱮ ᱫᱚᱞᱮ ᱡᱟᱦᱟᱸ ᱛᱤᱱᱟᱹᱜ ᱜᱮᱭᱟ ᱢᱮᱱᱛᱮ᱾ ᱟᱨ ᱡᱩᱫᱤ ᱢᱮᱱ ᱫᱟᱲᱮᱭᱟᱜ ᱠᱟᱱ ᱠᱷᱟᱱ, ᱢᱟ ᱛᱚᱵᱮ ᱚᱱᱟ ᱨᱮᱭᱟᱜ ᱯᱨᱚᱢᱟᱱ ᱢᱮ᱾ ᱟᱨ ᱡᱩᱫᱤ ᱵᱟᱢ ᱯᱨᱚᱢᱟᱱ ᱫᱟᱲᱮᱭᱟᱜᱼᱟ, ᱛᱚᱵᱮ ᱟᱞᱮ ᱞᱮ ᱢᱮᱛᱟᱢᱟ ᱟᱢ ᱫᱚᱢ ᱯᱷᱟᱹᱥᱤ ᱨᱮᱭᱟᱜ ᱜᱮᱭᱟ᱾ ᱡᱟᱦᱟᱸ ᱥᱟᱶᱛᱟ ᱥᱚᱢᱟᱡᱽ ᱨᱮᱱᱟᱜ ᱡᱟᱦᱟᱸ ᱜᱮ ᱱᱤᱭᱚᱢ ᱠᱟᱹᱱᱩᱱ ᱥᱚᱝᱵᱤᱫᱷᱟᱱ ᱢᱮᱱᱟᱜ, ᱱᱚᱣᱟ ᱨᱮᱱ ᱵᱤᱨᱳᱫᱷᱤ ᱠᱟᱱᱟ ᱯᱮ᱾ ᱟᱨᱮ ᱵᱟᱢ ᱥᱟᱦᱚᱵᱚᱜ ᱠᱟᱱᱟ, ᱚᱱᱟ ᱛᱚ ᱩᱞᱴᱟᱹ ᱯᱟᱞᱴᱟᱢ ᱨᱚᱲᱮᱫ ᱠᱟᱱᱟ᱾ ᱥᱮ ᱟᱢ ᱢᱚᱛᱚᱡ ᱜᱮ ᱛᱟᱦᱮᱸ ᱥᱟᱱᱟᱭᱮᱫ ᱢᱮᱭᱟ, ᱚᱱᱟᱛᱮ ᱱᱚᱝᱠᱟ ᱫᱚᱢ ᱨᱚᱲᱮᱫ ᱠᱟᱱᱟ? ᱪᱤᱞᱤᱭᱟ ᱟᱞᱮ ᱫᱚ ᱥᱟᱱᱛᱟᱲ ᱥᱚᱢᱟᱡᱽ ᱨᱮᱭᱟᱜ ᱱᱤᱭᱚᱢ ᱠᱟᱹᱱᱩᱱ ᱞᱮ ᱵᱤᱨᱳᱫᱷᱮᱫ ᱠᱟᱱᱟ, ᱟᱨ ᱥᱮ ᱥᱚᱝᱵᱤᱫᱷᱟᱱ ᱨᱮᱭᱟᱜ ᱦᱚᱸᱞᱮ ᱵᱤᱨᱳᱫᱷᱮᱫ ᱠᱟᱱᱟ? ᱪᱤᱞᱤᱭᱟ ᱢᱮᱫ ᱥᱚᱡᱷᱮᱜ ᱠᱟᱱ ᱛᱟᱢᱟ, ᱚᱱᱟ ᱛᱚ ᱩᱞᱴᱟᱹ ᱯᱩᱞᱴᱟᱹᱢ ᱵᱟᱠᱣᱟᱥᱚᱜ ᱠᱟᱱᱟ᱾ ᱢᱚᱡᱽ ᱛᱮ ᱩᱨᱩᱢ ᱞᱮᱢ, ᱟᱫᱚᱢ ᱨᱚᱲᱟ ᱦᱟᱸᱜ᱾ ᱟᱢ ᱞᱮᱠᱟᱱ ᱵᱩᱲᱵᱩᱠ ᱫᱚ ᱟᱨ ᱪᱤᱞᱤ ᱜᱮ ᱵᱟᱹᱱᱩᱜ ᱠᱚᱣᱟ᱾ ᱟᱨ ᱭᱟᱨ, ᱟᱯᱮᱭᱟᱜ ᱥᱚᱢᱟᱡᱽ ᱵᱟᱹᱲᱤᱡ ᱞᱟᱹᱜᱤᱫ ᱫᱚ ᱟᱞᱮ ᱫᱚ ᱠᱷᱨᱤᱥᱴᱟᱱ ᱫᱷᱚᱨᱚᱢ ᱫᱚ ᱵᱟᱞᱮ ᱟᱯᱱᱟᱨ ᱟᱠᱟᱫᱟ᱾ ᱟᱨ ᱟᱞᱮ ᱫᱚ ᱡᱟᱦᱟᱸᱭ ᱜᱮ ᱵᱟᱞᱮ ᱢᱮᱛᱟ ᱠᱚ ᱠᱟᱱᱟ ᱡᱮ ᱟᱯᱮᱭᱟᱜ ᱥᱚᱢᱟᱡᱽ ᱫᱚ ᱵᱟᱝ ᱴᱷᱤᱠᱟ᱾ ᱟᱨ ᱚᱱᱟ ᱤᱭᱟᱹᱛᱮ ᱟᱞᱮ ᱫᱚ ᱚᱠᱚᱭ ᱴᱟᱨᱦᱟᱣ ᱟᱠᱟᱫ ᱞᱮᱭᱟ ᱡᱮ ᱟᱯᱮᱭᱟᱜ ᱥᱚᱢᱟᱡᱽ ᱞᱮ ᱱᱤᱥᱲᱟᱹᱣᱟ ᱢᱮᱱᱛᱮ? ᱢᱮᱱᱠᱷᱟᱱ ᱤᱧ ᱟᱢᱤᱧ ᱢᱮᱛᱟᱢ ᱠᱟᱱᱟ, ᱱᱚᱣᱟ ᱠᱚ ᱥᱟᱱᱟᱢ ᱠᱟᱛᱷᱟ ᱫᱚ ᱯᱚᱞᱤᱴᱤᱠᱥ ᱠᱟᱛᱷᱟ ᱠᱚ ᱠᱟᱱᱟ᱾ ᱯᱷᱟᱫᱟᱨ ᱠᱟᱱ, ᱯᱟᱥᱴᱚᱨ ᱠᱟᱱ, ᱯᱷᱳᱱ ᱯᱷᱳᱱ ᱛᱮᱠᱚ ᱟᱹᱲᱩ ᱦᱚᱪᱚ ᱠᱟᱫᱟ ᱫᱤᱱᱟᱹᱢ ᱦᱤᱞᱳᱜ᱾ ᱱᱤᱛ ᱦᱚᱸ ᱨᱚᱨᱚᱲ ᱜᱮ ᱵᱟᱢ ᱪᱮᱫ ᱠᱟᱫᱟ ᱟᱨ ᱩᱞᱴᱟᱹ ᱯᱟᱞᱴᱟᱢ ᱨᱚᱲᱮᱫ᱾ ᱟᱨᱮ ᱚᱱᱠᱟ ᱫᱚ ᱵᱟᱠᱚ ᱨᱚᱲᱟ᱾ ᱯᱷᱟᱫᱟᱨ ᱠᱟᱱ, ᱯᱟᱥᱴᱚᱨ ᱠᱟᱱ, ᱯᱷᱳᱱ ᱯᱷᱳᱱ ᱛᱮᱠᱚ ᱟᱹᱰᱩ ᱦᱚᱪᱚ ᱠᱟᱫᱟ ᱫᱤᱱᱟᱹᱢ ᱦᱤᱞᱳᱜ᱾ ᱟᱨᱮ ᱱᱚᱝᱠᱟ ᱨᱚᱲ ᱢᱮ, ᱯᱷᱟᱫᱟᱨ ᱠᱟᱱ, ᱯᱟᱥᱴᱚᱨ ᱠᱟᱱ, ᱫᱤᱱᱟᱹᱢ ᱦᱤᱞᱳᱜ ᱠᱚ ᱯᱷᱳᱱ ᱛᱮᱠᱚ ᱟᱹᱰᱩ ᱩᱛᱟᱹᱨᱮᱫ ᱠᱟᱱ ᱛᱟᱦᱮᱸ ᱠᱟᱱᱟ᱾ ᱵᱩᱡᱷᱟᱹᱣ? ᱟᱨᱮ ᱭᱟᱨ, ᱚᱠᱟ ᱦᱤᱞᱳᱜ ᱮᱢ ᱧᱮᱞ ᱞᱮᱫ ᱠᱚᱣᱟ ᱩᱱᱠᱩ ᱫᱚ ᱯᱷᱳᱱ ᱯᱷᱳᱱ ᱛᱮᱠᱚ ᱟᱹᱰᱩ ᱩᱛᱟᱹᱨ ᱠᱟᱫᱟ? ᱥᱮ ᱟᱢᱟᱜ ᱢᱮᱫ ᱫᱚ ᱛᱟᱭᱱᱚᱢ ᱥᱮᱫ ᱨᱮ ᱛᱟᱦᱮᱸ ᱠᱟᱱᱟ, ᱚᱱᱟᱛᱮᱢ ᱧᱮᱧᱮᱞ ᱠᱟᱱᱟ ᱡᱮ ᱱᱚᱣᱟ ᱠᱚ ᱦᱩᱭᱩᱜ ᱠᱟᱱ ᱫᱚ? ᱟᱨᱮ ᱪᱤᱞᱤᱭᱟ, ᱟᱢ ᱫᱚ ᱱᱚᱣᱟ ᱫᱚ ᱪᱮᱫ ᱮᱢ ᱦᱩᱫᱤᱥᱮᱫ ᱠᱟᱱᱟ? ᱥᱮ ᱱᱮᱛᱟᱨ ᱦᱚᱸᱢ ᱜᱤᱫᱽᱨᱟᱹ ᱜᱮᱛᱮ ᱜᱤᱫᱽᱨᱟᱹᱣᱟᱜ ᱵᱷᱟᱥᱚᱱ ᱵᱟᱝ ᱪᱟᱵᱟᱜ ᱠᱟᱱ ᱛᱟᱢᱟ? ᱟᱨᱮ ᱭᱟᱨ, ᱱᱮᱛᱟᱨ ᱫᱚ ᱦᱟᱲᱟᱢᱚᱜ ᱥᱮ ᱢᱚᱰᱷᱟᱭᱮᱱᱟ, ᱚᱱᱟᱛᱮ ᱜᱤᱫᱽᱨᱟᱹᱣᱟᱜ ᱵᱷᱟᱥᱚᱱ ᱪᱟᱵᱟᱭ ᱛᱟᱢ ᱟᱨ ᱜᱤᱫᱽᱨᱟᱹᱣᱟᱜ ᱦᱮᱣᱟ ᱪᱟᱵᱟᱭ ᱛᱟᱢ᱾ ᱱᱮᱛᱟᱨ ᱫᱚ ᱮᱱᱛᱮ ᱥᱮᱬᱟ ᱜᱮᱭᱟᱢ ᱟᱨ ᱥᱮᱬᱟ ᱞᱮᱠᱟ ᱜᱮ ᱵᱮᱵᱚᱦᱟᱨ ᱢᱮ᱾ ᱮᱱᱛᱮ ᱠᱟᱹᱴᱤᱡ ᱜᱤᱫᱽᱨᱟᱹ ᱫᱚ ᱵᱟᱝ ᱠᱟᱱᱟ, ᱚᱱᱟᱛᱮ ᱟᱞᱚᱢ ᱢᱮᱱᱟ ᱯᱷᱟᱫᱟᱨ ᱠᱟᱱ ᱯᱟᱥᱴᱚᱨ ᱠᱟᱱ ᱯᱷᱳᱱ ᱯᱷᱳᱱ ᱛᱮᱠᱚ ᱟᱹᱰᱩ ᱩᱛᱟᱹᱨ ᱠᱟᱫᱟ, ᱚᱱᱟ ᱫᱚ ᱟᱞᱚᱢ ᱠᱟᱹᱵᱤ ᱠᱟᱞ ᱟᱞᱚᱢ ᱦᱩᱫᱤᱥᱚᱜᱼᱟ᱾ ᱮᱱᱛᱮ ᱪᱮᱫᱟᱜ ᱤᱧ ᱢᱮᱱᱮᱫ ᱠᱟᱱᱟ ᱱᱚᱣᱟ ᱠᱚ ᱥᱟᱱᱟᱢ ᱫᱚ, ᱡᱚᱠᱷᱚᱱ ᱟᱢ ᱜᱤᱫᱽᱨᱟᱹᱢ ᱛᱟᱦᱮᱸ ᱠᱟᱱ ᱨᱮ ᱩᱱ ᱥᱚᱢᱚᱭ ᱨᱮ ᱟᱢ ᱵᱟᱵᱟ ᱛᱟᱠᱚᱢ ᱧᱮᱞ ᱛᱤᱭᱟᱹᱜ ᱟᱠᱟᱫ ᱠᱚᱛᱮ, ᱴᱷᱤᱠ ᱚᱱᱠᱟ ᱞᱮᱠᱟ ᱛᱮᱜᱮ ᱱᱩᱠᱩ ᱯᱷᱟᱫᱟᱨ ᱯᱟᱥᱴᱚᱨ ᱠᱚᱦᱚᱸ ᱟᱞᱚᱢ ᱡᱚᱲᱟᱣ ᱢᱤᱫ ᱠᱚᱣᱟ, ᱮᱱᱛᱮ ᱱᱩᱠᱩ ᱫᱚᱠᱚ ᱟᱹᱰᱩᱭ ᱫᱚᱠᱚ ᱢᱮᱱᱛᱮ᱾ ᱮᱱᱛᱮ ᱟᱢ ᱵᱟᱵᱟ ᱟᱨ ᱯᱷᱟᱫᱟᱨ ᱯᱟᱥᱴᱚᱨ ᱠᱚᱠᱚ ᱟᱞᱟᱜᱽ ᱟᱞᱟᱜᱽ ᱜᱮᱭᱟ, ᱵᱩᱡᱷᱟᱹᱣ? ᱫᱤᱥᱚᱢ ᱨᱮᱦᱚᱸ ᱵᱤᱵᱷᱟᱡᱚᱱ ᱯᱮ ᱠᱟᱹᱢᱤ ᱠᱟᱱᱟ ᱟᱯᱮ᱾ ᱮᱱᱛᱮ ᱟᱞᱮ ᱫᱚ ᱚᱠᱚᱭ ᱦᱚᱸ ᱵᱟᱞᱮ ᱵᱤᱵᱷᱟᱡᱚᱱ ᱟᱠᱟᱫ ᱠᱚᱣᱟ, ᱢᱮᱱᱠᱷᱟᱱ ᱵᱤᱵᱷᱟᱡᱚᱱ ᱟᱠᱟᱫ ᱠᱚᱣᱟᱭ ᱚᱠᱚᱭ ᱫᱚᱠᱚ ᱢᱮᱛᱟᱭ ᱠᱟᱱ ᱥᱟᱞᱠᱷᱟᱱ ᱢᱩᱨᱢᱩ᱾ ᱱᱩᱭ ᱜᱮ ᱤᱥᱟᱹᱭ ᱦᱚᱲᱮ ᱵᱤᱵᱷᱟᱡᱚᱱ ᱟᱠᱟᱫ ᱠᱚᱣᱟ, ᱢᱮᱛᱟᱜ ᱢᱮ ᱵᱷᱟᱜᱽ ᱦᱟᱹᱴᱤᱧ ᱪᱟᱵᱟᱣ ᱟᱠᱟᱫ ᱠᱚᱣᱟ᱾ ᱮᱱᱛᱮ ᱤᱥᱟᱹᱭ ᱦᱚᱲ ᱠᱷᱟᱹᱛᱤᱨ ᱛᱮ ᱵᱟᱝ ᱡᱩᱨᱤᱜ ᱞᱮᱠᱟᱭ ᱟᱹᱭᱠᱟᱹᱣᱮᱫ ᱠᱟᱱᱟ, ᱚᱱᱟ ᱠᱷᱟᱹᱛᱤᱨ ᱛᱮ ᱩᱱᱤ ᱫᱚᱭ ᱦᱟᱹᱴᱤᱧ ᱟᱠᱟᱫ ᱠᱚᱣᱟ᱾ ᱚᱱᱟ ᱞᱮᱠᱟ ᱛᱮᱜᱮ ᱟᱵᱚ ᱥᱟᱱᱟᱢ ᱠᱚᱵᱚᱱ ᱦᱟᱹᱴᱤᱧ ᱦᱚᱪᱚ ᱟᱠᱟᱱᱟ ᱱᱩᱭ ᱥᱟᱞᱠᱷᱟᱱ ᱢᱩᱨᱢᱩᱣᱟᱜ ᱱᱤᱴ ᱞᱮᱠᱟᱛᱮ᱾ ᱛᱚ ᱚᱱᱟ ᱠᱟᱨᱚᱱ ᱛᱮ ᱞᱟᱡ ᱵᱟᱝ ᱵᱤᱜ ᱠᱟᱱ ᱛᱟᱯᱮᱭᱟ ᱤᱥᱟᱹᱭ ᱦᱚᱲᱟᱜ? ᱪᱮᱫ ᱠᱟᱨᱚᱱ ᱛᱮ ᱞᱟᱡ ᱵᱟᱝ ᱵᱤᱜ ᱠᱟᱱ ᱛᱟᱞᱮᱭᱟ ᱟᱞᱮᱭᱟᱜ? ᱟᱨ ᱟᱢ ᱫᱚ ᱞᱟᱡ ᱯᱩᱨᱟᱹ ᱵᱤ ᱜᱮᱛᱟᱢ ᱛᱮ ᱱᱚᱣᱟ ᱠᱚᱢ ᱨᱚᱲᱮᱫ ᱠᱟᱱᱟ? ᱛᱚᱵᱮ ᱫᱟᱠᱟ ᱫᱚ ᱵᱟᱢ ᱡᱚᱢᱮᱫ ᱠᱟᱱᱟ, ᱛᱚᱵᱮ ᱟᱢ ᱫᱚ ᱪᱮᱫ ᱮᱢ ᱡᱚᱢᱮᱫ ᱠᱟᱱᱟ? ᱜᱩᱨᱤᱡ ᱥᱮ ᱱᱚᱨᱮᱱᱫᱨᱚ ᱢᱳᱫᱤ ᱠᱩᱞᱟᱢ ᱠᱟᱱᱟ ᱯᱚᱭᱥᱟ ᱠᱚ? ᱚᱱᱟᱛᱮ ᱟᱞᱮ ᱢᱮᱛᱟᱣ ᱞᱮ ᱠᱟᱱᱟ ᱞᱟᱡ ᱵᱟᱝ ᱵᱤᱜ ᱠᱟᱱ ᱛᱟᱯᱮᱭᱟ ᱤᱥᱟᱹᱭ ᱦᱚᱲᱟᱜ᱾ ᱦᱮᱸ, ᱟᱫᱚ ᱤᱧ ᱢᱮᱛᱟᱢ ᱠᱟᱱᱟ ᱞᱟᱡ ᱵᱟᱝ ᱵᱤᱜ ᱠᱟᱱ ᱛᱟᱞᱮᱭᱟ, ᱟᱫᱚ ᱡᱚᱢᱟᱜ ᱮᱢ ᱮᱢᱟᱣ ᱞᱮᱭᱟ? ᱡᱩᱫᱤᱢ ᱮᱢᱟᱣ ᱞᱮᱠᱷᱟᱡ ᱟᱞᱮ ᱞᱮ ᱡᱚᱢᱟ, ᱟᱨ ᱵᱟᱢ ᱮᱢᱟᱣ ᱞᱮᱠᱷᱟᱡ ᱟᱞᱮ ᱫᱚ ᱪᱤᱠᱟᱹ ᱛᱮᱞᱮ ᱵᱤᱜᱼᱟ? ᱮᱱᱛᱮ ᱟᱢ ᱜᱮ ᱵᱟᱢ ᱮᱢᱟᱣ ᱞᱮᱠᱷᱟᱡ ᱫᱚ ᱟᱞᱮ ᱫᱚ ᱪᱤᱠᱟᱹ ᱛᱮᱞᱮ ᱵᱤᱜᱼᱟ ᱵᱚᱞᱮ? ᱱᱚᱣᱟ ᱨᱮᱱ ᱱᱮᱛᱨᱩᱛᱤᱭᱟᱹ ᱠᱚ ᱱᱩᱠᱩ ᱥᱟᱱᱟᱢ ᱤᱥᱟᱹᱭ ᱠᱟᱱᱟ ᱠᱚ, ᱟᱨ ᱥᱟᱨᱱᱟ ᱫᱷᱚᱨᱚᱢ ᱠᱚᱢᱡᱳᱨ ᱞᱟᱹᱜᱤᱫ ᱛᱮ᱾ ᱦᱮᱸ, ᱟᱞᱮ ᱜᱮᱞᱮ ᱱᱮᱛᱨᱤᱛᱮᱫ ᱠᱟᱱᱟ, ᱢᱮᱱᱠᱷᱟᱱ ᱟᱯᱮᱭᱟᱜ ᱥᱟᱨᱱᱟ ᱫᱷᱚᱨᱚᱢ ᱟᱞᱮ ᱫᱚ ᱵᱟᱞᱮ ᱠᱚᱢᱡᱳᱨᱮᱫ ᱠᱟᱱᱟ᱾ ᱮᱱᱛᱮ ᱟᱞᱮᱭᱟᱜ ᱠᱷᱨᱤᱥᱴᱟᱱ ᱫᱷᱚᱨᱚᱢ ᱪᱮᱫ ᱞᱮᱠᱟ ᱞᱟᱦᱟ ᱥᱮᱫ ᱪᱟᱞᱟᱜ, ᱚᱱᱟ ᱞᱮ ᱠᱟᱹᱢᱤ ᱠᱟᱱᱟ᱾ ᱱᱚᱣᱟ ᱦᱤᱥᱟᱹᱵ ᱞᱮᱠᱟᱛᱮ ᱟᱞᱮ ᱫᱚ ᱚᱠᱚᱭᱟᱜ ᱫᱷᱚᱨᱚᱢ ᱦᱚᱸ ᱵᱟᱞᱮ ᱠᱚᱢᱡᱳᱨᱟ ᱟᱨ ᱵᱟᱞᱮ ᱠᱚᱢᱡᱳᱨ ᱛᱟᱠᱚᱣᱟ᱾ ᱟᱨ ᱟᱢ ᱱᱚᱣᱟ ᱨᱮ ᱡᱟᱢ ᱨᱚᱲ ᱦᱚᱪᱚᱭᱮᱫ ᱠᱟᱱ, ᱱᱚᱣᱟ ᱫᱚ ᱯᱷᱮᱠ᱾ ᱪᱮᱫᱟᱜ ᱥᱮ ᱥᱟᱨᱱᱟ ᱫᱷᱚᱨᱚᱢ ᱪᱮᱫ ᱞᱮᱠᱟ ᱞᱟᱦᱟ ᱤᱫᱤ ᱞᱟᱜᱟᱜ, ᱚᱱᱟ ᱢᱟ ᱵᱟᱝ, ᱢᱮᱱᱠᱷᱟᱱ ᱡᱟ ᱧᱮᱞᱚᱜ ᱠᱟᱱᱟ, ᱤᱥᱟᱹᱭ ᱦᱚᱲ ᱵᱤᱨᱩᱫᱽ ᱨᱮᱜᱮ ᱟᱢ ᱫᱚ ᱨᱚᱲᱮᱫ ᱠᱟᱱᱟ᱾ ᱢᱮᱱᱠᱷᱟᱱ ᱤᱧ ᱟᱢᱤᱧ ᱢᱮᱛᱟᱢ ᱠᱟᱱᱟ, ᱥᱟᱨᱱᱟ ᱫᱷᱚᱨᱚᱢ ᱪᱮᱫ ᱞᱮᱠᱟ ᱞᱟᱦᱟ ᱤᱫᱤ ᱞᱟᱜᱟᱜ, ᱚᱱᱟ ᱠᱩᱨᱩᱢᱩᱴᱩᱭ ᱢᱮ᱾ ᱟᱨ ᱵᱟᱠᱚ ᱵᱩᱡᱷᱟᱹᱣᱮᱫ ᱠᱷᱟᱡ ᱵᱩᱡᱷᱟᱹᱣ ᱟᱠᱚ ᱢᱮ, ᱪᱮᱫᱟᱜ ᱥᱮ ᱱᱚᱣᱟ ᱨᱮ ᱱᱮᱛᱨᱤᱛᱛᱚ ᱫᱚ ᱟᱯᱮ ᱠᱚ ᱠᱟᱱ ᱜᱮᱭᱟ ᱯᱮ᱾ ᱥᱮᱸᱜᱮᱞ ᱚᱵᱷᱤᱭᱟᱱ ᱨᱮᱱᱟᱜ ᱥᱮᱸᱜᱮᱞ ᱛᱮᱵᱚᱱ ᱞᱚ ᱛᱚᱨᱚᱡ ᱠᱚᱣᱟ ᱟᱨ ᱮᱠᱢᱟᱛᱨᱚ ᱟᱹᱫᱤᱵᱟᱹᱥᱤ ᱥᱮᱸᱜᱮᱞ ᱚᱵᱷᱤᱭᱟᱱ ᱵᱚᱱ ᱥᱴᱮᱱᱰ ᱱᱚᱣᱟ ᱫᱤᱥᱚᱢ ᱨᱮ᱾ ᱚᱱᱟ ᱤᱭᱟᱹ ᱛᱮᱜᱮ ᱟᱯᱮ ᱫᱚ ᱥᱮᱸᱜᱮᱞ ᱚᱵᱷᱤᱡᱟᱱ ᱯᱮ ᱧᱩᱛᱩᱢ ᱟᱠᱟᱫᱟ᱾ ᱟᱨᱮ ᱣᱟᱦ, ᱟᱹᱰᱤ ᱱᱟᱯᱟᱭ, ᱤᱧ ᱥᱮᱫ ᱠᱷᱚᱱ ᱟᱹᱰᱤ ᱥᱟᱨᱦᱟᱣ᱾ ᱱᱚᱝᱠᱟᱱ ᱠᱟᱛᱷᱟ ᱤᱭᱟᱹᱛᱮ ᱟᱞᱮ ᱠᱷᱨᱤᱥᱴᱟᱱ ᱥᱚᱢᱟᱡᱽ ᱠᱷᱚᱱ ᱟᱭᱢᱟ ᱥᱟᱨᱦᱟᱣ᱾ ᱮᱱᱛᱮ ᱟᱯᱮ ᱯᱮ ᱥᱴᱮᱱᱰ ᱞᱮᱱᱠᱷᱟᱱ ᱢᱟ ᱟᱹᱰᱤ ᱢᱚᱡᱽ ᱠᱚᱜ ᱜᱮ᱾ ᱟᱨ ᱡᱟᱦᱟᱸᱭ ᱫᱚ ᱤᱥᱟᱹᱭ ᱦᱚᱲ ᱵᱚᱱ ᱢᱮᱛᱟ ᱠᱚ ᱠᱟᱱ, ᱩᱱᱠᱩ ᱫᱚ ᱵᱟᱝ᱾ ᱮᱱᱛᱮ ᱩᱱᱠᱩ ᱫᱚ ᱟᱵᱚ ᱠᱷᱚᱱ ᱠᱚ ᱟᱞᱟᱜᱽ ᱜᱮᱭᱟ ᱟᱨ ᱥᱮ ᱠᱚ ᱯᱷᱟᱨᱟᱠ ᱜᱮᱭᱟ᱾ ᱩᱱᱠᱩ ᱫᱚ ᱟᱵᱚᱣᱟᱜ ᱱᱚᱡᱚᱨ ᱨᱮ ᱢᱚᱡᱟᱜ ᱵᱟᱠᱚ ᱠᱟᱹᱢᱤ ᱠᱟᱱᱟ, ᱮᱱᱛᱮ ᱜᱟᱞᱟᱛ ᱜᱮᱠᱚ ᱠᱟᱹᱢᱤ ᱠᱟᱱᱛᱮ ᱤᱭᱟᱹᱛᱮ ᱩᱱᱠᱩ ᱫᱚ ᱟᱵᱚᱣᱟᱜ ᱥᱮᱸᱜᱮᱞ ᱫᱚᱵᱚᱱ ᱞᱚ ᱛᱚᱨᱚᱡ ᱠᱚᱣᱟ᱾ ᱟᱨ ᱱᱚᱝᱠᱟ ᱞᱮᱠᱟᱛᱮ ᱟᱵᱚᱣᱟᱜ ᱫᱚ ᱠᱮᱴᱮᱡᱚᱜᱼᱟ, ᱚᱠᱟᱴᱟᱜ ᱫᱚᱠᱚ ᱢᱮᱛᱟᱜ ᱠᱟᱱ ᱥᱟᱨᱱᱟ ᱫᱷᱚᱨᱚᱢ᱾ ᱟᱫᱚ ᱡᱚᱠᱷᱚᱱᱮ ᱢᱮᱱ ᱦᱚᱪᱚᱭᱮᱫᱟ ᱟᱵᱚᱣᱟᱜ ᱥᱮᱸᱜᱮᱞ ᱛᱮᱵᱚᱱ ᱞᱚ ᱛᱚᱨᱚᱡ ᱠᱚᱣᱟ, ᱟᱫᱚ ᱪᱤᱠᱟᱹᱭᱮᱱᱟᱭᱟ? ᱢᱟ ᱞᱚ ᱛᱚᱨᱚᱡ ᱯᱮᱭᱟ, ᱟᱞᱮ ᱠᱷᱨᱤᱥᱴᱟᱱ ᱫᱷᱚᱨᱚᱢ ᱫᱚ ᱞᱚ ᱛᱚᱨᱚᱡ ᱛᱟᱞᱮ ᱯᱮᱥᱮ, ᱚᱠᱚᱭ ᱢᱟᱱᱟᱭᱮᱫ ᱯᱮᱭᱟ ᱵᱚᱞᱮ? ᱦᱟᱸ, ᱡᱩᱫᱤᱢ ᱫᱟᱲᱮᱭᱟᱜ ᱠᱷᱟᱱ ᱪᱮᱫ ᱚᱸᱰᱮ ᱠᱷᱚᱱ ᱵᱷᱚᱠ ᱵᱷᱚᱠᱟᱣ ᱠᱟᱱᱟ ᱥᱮᱛᱟ ᱞᱮᱠᱟ ᱭᱮᱢ ᱵᱷᱩᱜ ᱮᱫ ᱠᱟᱱᱟ? ᱛᱤᱦᱤᱧ ᱵᱟᱝ ᱜᱟᱯᱟ, ᱜᱟᱯᱟ ᱵᱟᱝ ᱢᱮᱭᱟᱝ, ᱱᱤᱥᱪᱚᱭ ᱡᱤᱛ ᱵᱚᱱ ᱧᱟᱢᱟ ᱜᱚ ᱵᱟᱵᱟ ᱵᱚᱭᱦᱟ ᱠᱚ᱾ ᱪᱮᱫ ᱨᱮᱭᱟᱜ ᱡᱤᱛᱮᱢ ᱧᱟᱢ ᱨᱮᱭᱟᱜ ᱮᱢ ᱠᱷᱚᱡᱚᱜ ᱠᱟᱱᱟ? ᱱᱚᱣᱟ ᱨᱮᱭᱟᱜ ᱠᱩᱠᱢᱩ ᱫᱚ ᱦᱤᱲᱤᱧ ᱠᱟᱜ ᱢᱮ, ᱮᱱᱛᱮ ᱵᱟᱝ ᱯᱩᱨᱟᱹᱜᱼᱟ᱾ ᱡᱟᱦᱟᱸ ᱟᱢᱮᱢ ᱦᱩᱫᱤᱥᱮᱫ ᱠᱟᱱ, ᱚᱱᱟ ᱫᱚ ᱚᱲᱮᱡ ᱯᱟᱹᱴᱭᱟᱹ ᱨᱮ ᱜᱤᱛᱤᱡ ᱠᱟᱛᱮ ᱠᱩᱠᱢᱩᱢ ᱧᱮᱞᱟ ᱱᱟᱦᱟᱜ, ᱟᱨ ᱵᱟᱝᱠᱷᱟᱱ ᱦᱟᱴ ᱵᱟᱡᱟᱨ ᱠᱚᱨᱮ ᱫᱟᱬᱟ ᱠᱟᱛᱮ ᱠᱚᱠᱚᱭ ᱡᱩᱜᱤ ᱞᱮᱠᱟ ᱠᱚᱭ ᱡᱚᱝ ᱠᱟᱛᱮ ᱦᱟᱸᱜ ᱡᱤᱛᱮᱢ ᱧᱟᱢᱟ ᱦᱟᱸᱜ᱾ ᱟᱨ ᱛᱤᱦᱤᱧ ᱵᱟᱝ ᱜᱟᱯᱟ, ᱟᱨ ᱜᱟᱯᱟ ᱵᱟᱝ ᱢᱮᱭᱟᱝ, ᱟᱨ ᱥᱮ ᱢᱤᱫ ᱫᱤᱱ ᱵᱟᱝ ᱢᱤᱫ ᱫᱤᱱ ᱱᱤᱪᱤᱱ ᱜᱮ ᱡᱟᱹᱨᱩᱲ ᱯᱩᱨᱟᱹᱜ ᱠᱷᱟᱱ ᱱᱤᱛ ᱦᱚᱸᱢ ᱡᱤᱛᱟᱹᱣ ᱜᱮᱭᱟ᱾ ᱤᱧ ᱟᱹᱰᱤ ᱢᱟᱨᱟᱝ ᱠᱟᱛᱷᱟ ᱵᱟᱹᱧ ᱫᱚᱦᱚᱭᱟ᱾ ᱟᱨᱮᱢ ᱪᱤᱠᱟᱹᱭᱮᱱᱟ? ᱟᱹᱰᱤ ᱢᱟᱨᱟᱝ ᱠᱟᱛᱷᱟ ᱵᱟᱢ ᱫᱚᱦᱚᱭᱟ ᱢᱮᱱᱮᱫ ᱠᱟᱱ ᱫᱚ᱾ ᱥᱮ ᱪᱮᱫ ᱱᱮᱜ ᱤᱱᱟᱹᱜ ᱫᱷᱟᱹᱵᱤᱡ ᱜᱮ ᱯᱟᱣᱟᱨ ᱫᱚ ᱛᱟᱦᱮᱸ ᱠᱟᱱ ᱛᱟᱢᱟ? ᱟᱨᱮ ᱨᱚᱯᱚᱲ ᱢᱮᱱᱟᱜ ᱠᱷᱟᱱ ᱫᱚ ᱥᱟᱨᱟᱫᱤᱱ ᱨᱚᱯᱚᱲ ᱢᱮ, ᱪᱮᱫ ᱮᱢ ᱵᱚᱛᱚᱨᱚᱜ ᱠᱟᱱᱟ? ᱵᱚᱛᱚᱨ ᱨᱮᱭᱟᱜ ᱡᱟᱦᱟᱱ ᱡᱟᱹᱨᱩᱲ ᱜᱮ ᱵᱟᱹᱱᱩᱜᱼᱟ᱾ ᱠᱷᱩᱞᱟᱹᱥᱟ ᱜᱮᱭᱟ, ᱠᱷᱩᱞᱟᱹᱥᱟ ᱵᱷᱟᱵᱮ ᱨᱚᱯᱚᱲ ᱢᱮᱥᱮ᱾ ᱮᱱᱛᱮ ᱟᱞᱮ ᱫᱚ ᱠᱟᱹᱴᱤᱡ ᱠᱟᱹᱴᱤᱡ ᱠᱟᱛᱷᱟ ᱠᱚᱫᱚᱞᱮ ᱟᱸᱡᱚᱢ ᱵᱟᱲᱟ ᱟᱠᱟᱫ ᱜᱮᱭᱟ, ᱢᱮᱱᱠᱷᱟᱱ ᱟᱢ ᱴᱷᱮᱱ ᱠᱷᱚᱱ ᱟᱞᱮ ᱫᱚ ᱢᱟᱨᱟᱝ ᱢᱟᱨᱟᱝ ᱠᱟᱛᱷᱟ ᱠᱚ ᱞᱟᱜᱟᱣ ᱟᱞᱮ ᱠᱟᱱᱟ᱾ ᱞᱟᱹᱴᱩ ᱠᱟᱹᱴᱤᱡ ᱠᱟᱛᱷᱟᱧ ᱞᱟᱹᱭ ᱠᱮᱫ ᱠᱷᱟᱱ ᱱᱚᱣᱟ ᱞᱟᱹᱜᱤᱫ ᱛᱮ ᱤᱠᱟᱹᱧ ᱠᱚᱠᱚᱭᱟ᱾ ᱟᱨᱮ ᱚᱠᱟ ᱠᱚ ᱞᱟᱹᱴᱩ ᱠᱟᱹᱴᱤᱡ ᱠᱟᱛᱷᱟᱢ ᱨᱚᱲ ᱠᱟᱫᱟ, ᱟᱞᱮ ᱢᱟ ᱵᱩᱡᱷᱟᱹᱣ ᱜᱮ ᱵᱟᱞᱮ ᱧᱟᱢ ᱞᱮᱫ᱾ ᱮᱱ ᱠᱟᱛᱷᱟ ᱟᱢ ᱞᱮ ᱤᱠᱟᱹ ᱠᱟᱢᱟ᱾ ᱟᱨᱮ ᱨᱚᱲ ᱨᱮᱭᱟᱜ ᱡᱟᱦᱟᱱ ᱠᱞᱤᱭᱟᱨ ᱜᱮ ᱵᱟᱝ ᱵᱩᱡᱷᱟᱹᱜ ᱠᱟᱱᱟ, ᱪᱤᱠᱟᱛᱮ ᱮᱱ ᱠᱟᱛᱷᱟ ᱞᱮ ᱤᱠᱟᱹ ᱠᱟᱛᱟᱢᱟ ᱥᱮ ᱞᱮ ᱤᱠᱟᱹ ᱠᱟᱢᱟ? ᱦᱮᱸ, ᱟᱫᱚ ᱚᱱᱟ ᱠᱚ ᱠᱟᱛᱷᱟ ᱢᱩᱫᱽ ᱨᱮ ᱡᱩᱫᱤ ᱡᱟᱹᱨᱩᱲ ᱯᱟᱲᱟᱜ ᱠᱷᱟᱡ, ᱟᱫᱚ ᱟᱢᱟᱜ ᱠᱟᱛᱷᱟ ᱞᱮ ᱤᱠᱟᱹ ᱠᱟᱛᱟᱢ ᱵᱟᱵᱚᱫ ᱨᱮ ᱟᱞᱮ ᱞᱮ ᱛᱚᱡᱽᱵᱤᱡᱟ, ᱤᱱᱟᱹ ᱛᱟᱭᱱᱚᱢ ᱟᱢ ᱞᱮ ᱤᱠᱟᱹ ᱠᱟᱢᱟ ᱦᱟᱸᱜ᱾ ᱟᱨᱮ ᱟᱢ ᱚᱠᱟᱢ ᱨᱚᱲ ᱠᱮᱫ ᱵᱷᱟᱥᱚᱱ ᱫᱚ ᱨᱚᱝ ᱜᱮᱛᱟᱢᱟ, ᱟᱨ ᱱᱚᱝᱠᱟ ᱨᱚᱨᱚᱲ ᱞᱮᱠ ᱠᱟᱱ ᱛᱟᱢᱟ᱾ ᱡᱩᱫᱤ ᱱᱤᱭᱟᱹ ᱠᱚ ᱠᱟᱛᱷᱟ ᱢᱩᱫᱽ ᱨᱮ ᱡᱟᱦᱟᱱ ᱵᱷᱩᱞ ᱦᱩᱭᱮᱱ ᱠᱷᱟᱱ, ᱠᱟᱹᱴᱤᱡ ᱠᱚ ᱠᱷᱚᱱ ᱥᱮᱬᱟ ᱨᱮᱱ ᱠᱚ ᱦᱟᱹᱵᱤᱡ ᱱᱤᱭᱟᱹ ᱠᱚ ᱠᱟᱛᱷᱟ ᱠᱚ ᱢᱩᱫᱽ ᱨᱮ ᱡᱩᱫᱤ ᱵᱟᱹᱲᱤᱡ ᱵᱚᱱ ᱵᱩᱡᱷᱟᱹᱣ ᱠᱮᱫ ᱠᱷᱟᱱ, ᱤᱧᱟᱹᱜ ᱥᱟᱭᱜᱟᱫ ᱠᱟᱛᱷᱟ ᱨᱚᱲ ᱦᱚᱛᱮᱛᱮ, ᱡᱮᱢᱚᱱ ᱨᱚᱲ ᱵᱟᱹᱲᱛᱤᱭᱮᱱ ᱤᱭᱟᱹᱛᱮ ᱟᱯᱮ ᱠᱚᱴᱷᱮᱱ ᱠᱷᱚᱱ ᱤᱠᱟᱹᱧ ᱠᱷᱚᱡᱚᱜ ᱠᱟᱱᱟ᱾ ᱦᱳᱭ, ᱱᱚᱝᱠᱟ ᱠᱚ ᱨᱚᱲᱟ, ᱵᱩᱡᱷᱟᱹᱣ? ᱟᱫᱚ ᱢᱟᱹᱥᱤ ᱥᱚᱢᱟᱡᱽ ᱨᱮᱱ ᱠᱚ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱨᱮ ᱵᱟᱵᱚᱫ ᱨᱮ ᱯᱟᱥᱮᱡ ᱱᱤᱥᱚᱭ ᱜᱮ ᱯᱟᱥᱮᱡ ᱵᱚᱱ ᱵᱩᱡᱷᱟᱹᱣ ᱵᱷᱮᱜᱟᱨᱮᱫ ᱠᱟᱱᱟ᱾ ᱚᱱᱟ ᱠᱟᱨᱚᱱ ᱛᱮ ᱟᱯᱮ ᱴᱷᱮᱱ ᱡᱟᱣᱜᱮ ᱟᱨᱫᱟᱥ ᱛᱟᱦᱮᱱ ᱠᱟᱱᱟ, ᱱᱩᱭ ᱵᱟᱹᱨᱭᱟᱹᱲ ᱦᱮᱢᱵᱨᱚᱢ ᱚᱠᱟ ᱨᱤᱯᱞᱟᱭ ᱮᱢᱚᱜᱚᱜ ᱠᱟᱱ ᱱᱚᱣᱟ ᱡᱤᱥᱩ ᱢᱮᱛᱟ ᱠᱚ ᱭᱩᱴᱩᱵᱽ ᱪᱮᱱᱮᱞ ᱠᱷᱚᱱ, ᱡᱟᱣᱜᱮ ᱠᱟᱹᱴᱤᱡ ᱠᱟᱹᱴᱤᱡ ᱨᱤᱯᱞᱟᱭ ᱮᱢᱚᱜ ᱦᱚᱛᱮ ᱛᱮ ᱚᱠᱟ ᱠᱚᱨᱮ ᱛᱟᱨ ᱟᱱᱛᱟᱨᱮᱱ ᱠᱷᱟᱱ, ᱚᱱᱟ ᱠᱷᱟᱹᱛᱤᱨ ᱛᱮ ᱵᱟᱹᱲᱤᱡ ᱟᱞᱚᱯᱮ ᱵᱩᱡᱷᱟᱹᱣᱟ᱾ ᱟᱨ ᱱᱤᱭᱟᱹ ᱵᱷᱤᱰᱤᱭᱳ ᱦᱚᱛᱮ ᱛᱮ ᱡᱟᱣᱜᱮ ᱵᱚᱱ ᱵᱩᱡᱷᱟᱹᱣ ᱫᱟᱲᱮᱭᱟᱜ ᱠᱟᱱᱟ ᱤᱥᱟᱹᱭ ᱦᱚᱲ ᱠᱚᱣᱟᱜ ᱛᱟᱢᱟᱥᱟ ᱪᱤᱠᱟ ᱛᱮᱵᱚᱱ ᱰᱟᱣᱩᱱᱟ᱾ ᱦᱳᱭ, ᱴᱷᱤᱠ ᱚᱱᱠᱟ ᱞᱮᱠᱟᱛᱮ ᱰᱟᱣᱩᱱ ᱠᱚ ᱜᱚᱴᱟᱣ ᱟᱠᱟᱫᱟ᱾ ᱮᱱᱛᱮ ᱱᱤᱭᱟᱹ ᱨᱮᱭᱟᱜ ᱡᱩᱫᱤ ᱠᱟᱹᱢᱤ ᱯᱩᱨᱟᱹᱜᱼᱟ, ᱛᱚᱵᱮ ᱠᱷᱟᱱ ᱰᱟᱣᱩᱱ ᱜᱮᱭᱟ ᱠᱚ᱾ ᱟᱨ ᱚᱱᱟ ᱤᱭᱟᱹ ᱛᱮᱜᱮ ᱱᱩᱠᱩ ᱱᱤᱭᱟᱹ ᱠᱚ ᱠᱟᱹᱢᱤ ᱞᱟᱜᱟᱛᱟᱨ ᱠᱚ ᱠᱟᱹᱢᱤ ᱠᱟᱱᱟ, ᱡᱮ ᱚᱠᱟ ᱞᱮᱠᱟᱛᱮ ᱟᱵᱚᱣᱟᱜ ᱠᱷᱨᱤᱥᱴᱟᱱ ᱫᱷᱚᱨᱚᱢ ᱠᱚ ᱰᱟᱣᱩᱱᱟ, ᱚᱱᱟ ᱞᱟᱹᱜᱤᱫ ᱛᱮ ᱢᱤᱫᱴᱮᱱ ᱯᱞᱟᱱ ᱠᱚ ᱵᱮᱱᱟᱜ ᱠᱟᱱᱟ, ᱚᱱᱟ ᱠᱷᱟᱹᱛᱤᱨ ᱛᱮ ᱞᱟᱜᱟᱛᱟᱨ ᱠᱚ ᱵᱷᱤᱲᱟᱹᱣ ᱟᱠᱟᱱᱟ᱾ ᱟᱫᱚ ᱛᱮᱦᱮᱧᱟᱜ ᱨᱤᱯᱞᱟᱭ ᱵᱷᱤᱰᱤᱭᱳ ᱫᱚ ᱱᱤᱱᱟᱹᱜ ᱦᱟᱹᱵᱤᱡ ᱜᱮ ᱛᱟᱦᱮᱱ ᱠᱟᱱᱟ, ᱟᱨ ᱫᱟᱨᱟᱭ ᱠᱟᱱᱟᱜ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱮᱸᱰᱮᱠᱷᱟᱱ ᱥᱟᱱᱟᱢ ᱠᱚᱜᱮ ᱡᱤᱥᱩ ᱢᱟᱨᱟᱝ᱾